ᱴᱤᱵᱤ ᱨᱳᱜᱽ ᱨᱮᱱᱟᱝ ᱡᱷᱩᱸᱠᱤ᱾ ᱱᱚᱣᱟ ᱫᱚ ᱯᱷᱩᱥᱯᱷᱩᱥ ᱨᱮ ᱟᱠᱨᱚᱢᱚᱱᱟ, ᱮᱱᱠᱷᱟᱱ ᱦᱚᱲᱢᱚ ᱨᱮᱱᱟᱜ ᱮᱴᱟᱜ ᱮᱴᱟᱜ ᱡᱟᱭᱜᱟ ᱠᱚᱨᱮ ᱦᱚᱸ ᱪᱷᱟᱨᱟᱣ ᱫᱟᱲᱮᱭᱟᱜᱼᱟ᱾ ᱴᱤᱵᱤ ᱨᱳᱜᱽ ᱨᱮ ᱟᱠᱨᱟᱱᱛᱚ ᱦᱩᱭᱩᱜ ᱨᱮᱱᱟᱜ ᱡᱷᱩᱸᱠᱤ ᱡᱟᱦᱟᱸ ᱠᱟᱨᱚᱱ ᱛᱮ ᱵᱮᱥᱤ ᱦᱩᱭᱩᱜᱼᱟ, ᱚᱱᱟ ᱠᱚᱫᱚ ᱦᱩᱭᱩᱜ ᱠᱟᱱᱟ HIV, AIDS, ᱴᱮᱠᱟᱣ ᱫᱟᱨᱟᱢ ᱠᱷᱚᱢᱚᱛᱟ ᱥᱮ ᱫᱟᱲᱮ ᱠᱚᱢ ᱛᱟᱦᱮᱱ ᱠᱷᱟᱱ, ᱚᱯᱩᱥᱴᱤ, ᱯᱩᱸᱜᱤ, ᱪᱩᱴᱤ, ᱵᱤᱲᱤ, ᱥᱤᱜᱟᱨᱮᱴ ᱟᱨ ᱯᱟᱹᱣᱨᱟᱹ ᱧᱩ, ᱠᱤᱰᱱᱤ ᱨᱳᱜᱽ ᱟᱹᱰᱤ ᱫᱤᱱ ᱫᱷᱟᱹᱨᱤᱡ ᱛᱟᱦᱮᱱ ᱠᱷᱟᱱ, ᱨᱮᱸᱜᱮᱡ ᱡᱟᱞᱟᱛᱮ ᱦᱟᱸᱰᱮ ᱱᱟᱰᱮ ᱧᱤᱨ ᱠᱟᱛᱮᱫ ᱠᱟᱹᱢᱤ ᱟᱹᱥᱩᱞ᱾ ᱴᱤᱵᱤ ᱨᱳᱜᱽ ᱨᱮ ᱟᱠᱨᱟᱱᱛᱚ ᱦᱩᱭᱩᱜ ᱨᱮᱱᱟᱜ ᱡᱷᱩᱸᱠᱤ ᱡᱟᱦᱟᱸ ᱠᱟᱨᱚᱱ ᱛᱮ ᱵᱮᱥᱤ ᱦᱩᱭᱩᱜᱼᱟ, ᱚᱱᱟ ᱠᱚᱫᱚ ᱦᱩᱭᱩᱜ ᱠᱟᱱᱟ ᱥᱟᱥᱛᱷᱚ ᱯᱚᱨᱤᱥᱮᱵᱟ ᱵᱟᱝ ᱧᱟᱢ ᱞᱮᱱᱠᱷᱟᱱ, ᱟᱹᱰᱤ ᱫᱤᱱ ᱫᱷᱩᱨᱤᱭᱟᱹ ᱯᱷᱩᱥᱯᱷᱩᱥ ᱟᱡᱟᱨ ᱛᱮ ᱵᱷᱩᱜᱟᱹᱣ ᱞᱮᱱᱠᱷᱟᱱ, ᱴᱤᱵᱤ ᱟᱡᱟᱨ ᱛᱮ ᱠᱟᱹᱦᱤᱞ ᱟᱠᱟᱱ ᱨᱳᱜᱤ ᱥᱟᱶᱛᱮ ᱢᱮᱞᱟ ᱢᱮᱥᱟ ᱞᱮᱱᱠᱷᱟᱱ᱾ HIV AIDS, ᱡᱟᱦᱟᱸᱭ ᱠᱚᱣᱟᱜ HIV AIDS ᱢᱮᱱᱟᱜᱼᱟ, ᱩᱱᱠᱩ ᱠᱚᱣᱟᱜ ᱨᱳᱜᱽ ᱴᱮᱠᱟᱣ ᱫᱟᱨᱟᱢ ᱫᱟᱲᱮ ᱠᱚᱢ ᱛᱟᱦᱮᱱ ᱛᱮ ᱴᱤᱵᱤ ᱨᱳᱜᱽ ᱛᱮ ᱟᱠᱨᱟᱱᱛᱚ ᱨᱮᱱᱟᱜ ᱡᱷᱩᱸᱠᱤ ᱵᱮᱥᱤ ᱛᱟᱦᱮᱱᱟ᱾ ᱴᱮᱠᱟᱣ ᱫᱟᱨᱟᱢ ᱠᱷᱚᱢᱚᱛᱟ ᱥᱮ ᱫᱟᱲᱮ ᱠᱚᱢ ᱛᱟᱦᱮᱱ ᱠᱷᱟᱱ, ᱜᱤᱫᱟᱹᱨ ᱠᱚ, ᱩᱢᱮᱨᱟᱱ ᱠᱚ, ᱡᱟᱦᱟᱸᱭ ᱠᱚ ᱟᱹᱰᱤ ᱫᱤᱱ ᱫᱷᱟᱹᱨᱤᱡ ᱡᱟᱦᱟᱱᱟᱜ ᱟᱡᱟᱨ ᱢᱮᱱᱟᱜ ᱛᱟᱠᱚᱣᱟ, ᱪᱮᱫ ᱞᱮᱠᱟ ᱰᱟᱭᱟᱵᱮᱴᱤᱥ, ᱠᱮᱱᱥᱟᱨ, ᱚᱱᱠᱟᱱ ᱦᱚᱲ ᱠᱚ ᱴᱤᱵᱤ ᱨᱳᱜᱽ ᱛᱮ ᱟᱠᱨᱟᱱᱛᱚ ᱨᱮᱱᱟᱜ ᱥᱚᱢᱵᱷᱚᱵᱚᱱᱟ ᱵᱮᱥᱤ ᱛᱟᱠᱚᱣᱟ᱾ ᱚᱯᱩᱥᱴᱤ, ᱥᱚᱴᱷᱤᱠ ᱥᱟᱺᱦᱤᱡ ᱯᱩᱥᱴᱤ ᱵᱟᱝ ᱠᱚ ᱧᱟᱢ ᱮᱫ ᱱᱚᱝᱠᱟᱱ ᱦᱚᱲ ᱠᱚᱜᱮ ᱴᱤᱵᱤ ᱟᱡᱟᱨ ᱦᱩᱭᱩᱜ ᱨᱮᱱᱟᱜ ᱥᱚᱢᱵᱷᱚᱵᱚᱱᱟ ᱰᱷᱮᱨ ᱛᱟᱦᱮᱱ ᱛᱟᱠᱚᱣᱟ᱾ ᱯᱩᱸᱜᱤ, ᱪᱩᱴᱤ, ᱵᱤᱲᱤ, ᱥᱤᱜᱟᱨᱮᱴ ᱟᱨ ᱯᱟᱹᱣᱨᱟᱹ ᱧᱩ᱾ ᱟᱹᱰᱤ ᱫᱤᱱ ᱫᱷᱟᱹᱨᱤᱡ ᱯᱩᱸᱜᱤ, ᱪᱩᱴᱤ, ᱵᱤᱲᱤ, ᱥᱤᱜᱟᱨᱮᱴ, ᱯᱟᱹᱣᱨᱟᱹ ᱧᱩ ᱛᱮ ᱯᱷᱩᱥᱯᱷᱩᱥ ᱨᱮᱱᱟᱝ ᱟᱨ ᱦᱚᱲᱢᱚ ᱨᱮᱱᱟᱝ ᱟᱹᱰᱤ ᱵᱮᱥᱤ ᱠᱷᱚᱛᱤ ᱦᱩᱭ ᱟᱠᱟᱱᱟ, ᱚᱱᱠᱟᱱ ᱦᱚᱲ ᱠᱚᱣᱟᱜ ᱜᱮ ᱴᱤᱵᱤ ᱟᱡᱟᱨ ᱦᱩᱭᱩᱜ ᱨᱮᱱᱟᱜ ᱡᱷᱩᱸᱠᱤ ᱫᱚ ᱰᱷᱮᱨ ᱛᱟᱦᱮᱱ ᱛᱟᱠᱚᱣᱟ᱾ ᱫᱤᱨᱜᱷᱚᱥᱛᱷᱟᱭᱤ ᱠᱤᱰᱱᱤ ᱨᱳᱜᱽ᱾ ᱠᱤᱰᱱᱤ ᱨᱳᱜᱽ ᱛᱮ ᱟᱹᱰᱤ ᱫᱤᱱ ᱫᱷᱟᱹᱨᱤᱡ ᱛᱟᱦᱮᱱ ᱠᱷᱟᱱ, ᱟᱹᱰᱤ ᱫᱤᱱ ᱫᱷᱟᱹᱨᱤᱡ ᱠᱤᱰᱱᱤ ᱨᱳᱜᱽ ᱛᱮ ᱵᱷᱩᱜᱟᱹᱜ ᱠᱟᱱᱟ, ᱚᱱᱠᱟᱱ ᱦᱚᱲᱟᱜ ᱜᱮ ᱴᱤᱵᱤ ᱟᱡᱟᱨ ᱦᱩᱭᱩᱜ ᱨᱮᱱᱟᱜ ᱡᱷᱩᱸᱠᱤ ᱰᱷᱮᱨ ᱛᱟᱦᱮᱱ ᱛᱟᱠᱚᱣᱟ᱾ ᱨᱮᱸᱜᱮᱡ ᱡᱟᱞᱟᱛᱮ ᱦᱟᱸᱰᱮ ᱱᱟᱰᱮ ᱧᱤᱨ ᱠᱟᱛᱮᱫ ᱠᱟᱹᱢᱤ ᱟᱹᱥᱩᱞ᱾ ᱡᱟᱦᱟᱸᱭ ᱠᱚᱣᱟᱜ ᱫᱚ ᱥᱛᱷᱟᱭᱤ ᱵᱷᱟᱵᱽᱛᱮ ᱚᱲᱟᱜ ᱫᱩᱣᱟᱹᱨ ᱵᱟᱹᱱᱩᱜ ᱛᱟᱠᱚᱣᱟ, ᱡᱚᱢᱟᱜ ᱞᱟᱹᱜᱤᱫ ᱛᱮᱠᱚ ᱧᱤᱨ ᱵᱟᱲᱟᱭᱟ, ᱚᱱᱠᱟᱱ ᱦᱚᱲᱟᱜ ᱴᱤᱵᱤ ᱟᱡᱟᱨ ᱛᱮ ᱜᱟᱜᱽᱨᱟᱣ ᱨᱮᱱᱟᱜ ᱡᱷᱩᱸᱠᱤ ᱰᱷᱮᱨ ᱛᱟᱦᱮᱱᱟ᱾ ᱵᱩᱱᱫᱤ ᱛᱟᱦᱮᱱ᱾ ᱡᱮᱞ ᱠᱚᱨᱮᱫ ᱥᱮ ᱵᱩᱱᱫᱤ ᱮᱥᱮᱫ ᱯᱚᱨᱤᱵᱮᱥ ᱨᱮ ᱴᱤᱵᱤ ᱟᱡᱟᱨ ᱫᱚ ᱟᱹᱰᱤ ᱩᱥᱟᱹᱨᱟ ᱜᱮ ᱪᱷᱟᱨᱟᱜᱼᱟ, ᱪᱮᱫᱟᱜ ᱥᱮ ᱵᱮᱥᱤᱨ ᱵᱷᱟᱜᱽ ᱥᱚᱢᱚᱭ ᱜᱮ ᱵᱩᱱᱫᱤ ᱫᱚ ᱮᱥᱮᱫ ᱜᱮᱠᱚ ᱛᱟᱦᱮᱱᱟ᱾ ᱥᱚᱴᱷᱤᱠ ᱥᱟᱥᱛᱷᱚ ᱯᱚᱨᱤᱥᱮᱵᱟ ᱵᱟᱝ ᱧᱟᱢ᱾ ᱡᱟᱦᱟᱸ ᱡᱟᱭᱜᱟ ᱠᱚᱨᱮ ᱴᱤᱵᱤ ᱟᱡᱟᱨ ᱯᱚᱨᱤᱠᱠᱷᱟ ᱨᱮᱱᱟᱜ ᱪᱤᱠᱤᱛᱥᱟ ᱯᱚᱨᱤᱥᱮᱵᱟ ᱵᱟᱝ ᱛᱟᱦᱮᱱᱟ, ᱚᱱᱠᱟᱱ ᱡᱟᱭᱜᱟ ᱠᱚᱨᱮ ᱜᱮ ᱴᱤᱵᱤ ᱟᱡᱟᱨ ᱫᱚ ᱟᱹᱰᱤ ᱩᱥᱟᱹᱨᱟ ᱜᱮ ᱪᱷᱟᱨᱟᱜᱼᱟ᱾ ᱟᱞᱚᱢ ᱵᱚᱛᱚᱨᱚᱜᱼᱟ, ᱪᱤᱠᱤᱛᱥᱟ ᱢᱮᱱᱟᱜᱼᱟ, ᱮᱱᱠᱷᱟᱱ ᱰᱚᱴᱥ ᱨᱮᱱᱟᱜ ᱠᱳᱨᱥ ᱫᱚ ᱯᱩᱨᱟᱹᱣ ᱜᱮ ᱞᱟᱜᱟᱣ ᱢᱮᱭᱟ᱾